ᱯᱷᱟᱨᱥᱴ ᱴᱟᱭᱤᱢ ᱩᱱᱤ ᱟᱡ ᱟᱭᱳ ᱵᱟᱹᱜᱤ ᱠᱟᱛᱮ ᱦᱮᱡ ᱟᱠᱟᱱᱟ᱾ ᱠᱤᱥᱢᱚᱛ ᱟᱡᱽᱢᱟᱣ ᱫᱚᱨᱠᱟᱨ ᱜᱮ ᱡᱟᱦᱟᱸ ᱛᱤᱥ ᱠᱚᱨᱮ᱾ ᱛᱮᱦᱮᱧ ᱱᱤᱛᱚᱜ ᱢᱚᱛᱞᱚᱵ ᱠᱤ ᱤᱧ ᱵᱟ ᱛᱟᱠᱚ ᱦᱤᱡᱩᱜ ᱞᱟᱹᱜᱤᱫ ᱦᱟᱸᱜ, ᱛᱚ ᱤᱧ ᱵᱩᱰᱤᱧ ᱢᱮᱛᱟᱭ ᱠᱟᱱᱟ ᱠᱤ ᱥᱟᱹᱲᱤ ᱠᱚ ᱵᱟᱸᱫᱮ ᱢᱮ ᱟᱨ ᱞᱚᱴᱟ ᱫᱟᱜ ᱛᱮ ᱟᱹᱨᱩᱵ ᱠᱚᱢᱮ ᱡᱚᱛᱚ ᱦᱚᱲ᱾ ᱵᱟᱝ ᱜᱮ, ᱟᱡᱟᱜ ᱯᱷᱟᱨᱢ ᱨᱮᱜᱮ ᱢᱮᱱᱟᱭᱟ᱾ ᱯᱷᱟᱨᱢ ᱢᱟᱱᱮ ᱫᱚ ᱪᱮᱫ? ᱜᱚᱲᱟ ᱜᱮ ᱥᱟᱯᱷᱟᱭᱮᱫᱼᱟᱭ, ᱥᱤᱢ ᱜᱚᱲᱟ᱾ ᱠᱟᱛᱷᱟ ᱜᱮ ᱵᱟᱭ ᱟᱸᱡᱚᱢ ᱮᱫᱟ, ᱪᱮᱫ ᱯᱮ ᱞᱟᱹᱭᱟ ᱟᱫᱚ᱾ ᱯᱷᱳᱱ ᱟᱠᱚ ᱠᱟᱹᱱᱟᱹᱧ, ᱯᱷᱳᱱ ᱵᱟᱝ ᱞᱟᱜᱟᱜ ᱠᱟᱱ ᱛᱟᱠᱚᱣᱟ᱾ ᱢᱟᱢᱚ ᱚᱲᱟᱜ ᱨᱮ ᱯᱟᱥᱮᱡ ᱢᱮᱱᱟᱜ ᱠᱚᱣᱟ, ᱛᱚ ᱚᱱᱟ ᱠᱷᱟᱹᱛᱤᱨ ᱜᱮ ᱱᱮᱴᱣᱟᱨᱠ ᱵᱷᱟᱹᱜᱤ ᱪᱮᱦᱨᱟ ᱵᱟᱭ ᱧᱟᱢ ᱮᱫᱟ᱾ ᱚᱱᱟ ᱠᱚᱫᱚ ᱛᱟᱦᱮᱸ ᱦᱚᱪᱚᱱᱤᱡ, ᱟᱢ ᱫᱚ ᱥᱟᱹᱲᱤ ᱵᱟᱸᱫᱮ ᱢᱮ ᱞᱚᱜᱚᱱ, ᱥᱮᱴᱮᱨᱚᱜ ᱠᱟᱱᱟ ᱠᱚ ᱥᱮ᱾ ᱥᱮᱴᱮᱨ ᱦᱚᱪᱚ ᱠᱚᱫᱚ ᱵᱟᱝ ᱜᱮ, ᱱᱤᱛᱚᱜ ᱯᱟᱨᱠᱚᱢ ᱠᱚ ᱵᱤᱞ ᱢᱮ ᱚᱱᱛᱮ ᱨᱮ, ᱟᱢ ᱜᱮ ᱛᱮᱦᱮᱧ ᱫᱚ ᱡᱚᱜᱟᱣ ᱡᱚᱛᱚᱱ ᱠᱚᱢᱮ ᱵᱷᱟᱹᱜᱤ ᱪᱮᱦᱨᱟ᱾ ᱪᱮᱫ ᱧᱮᱧᱟᱢ ᱠᱮᱜᱼᱟ ᱯᱮ? ᱵᱚᱞ ᱱᱚᱛᱮ ᱨᱮ ᱟᱫ ᱟᱠᱟᱱ ᱛᱟᱞᱮᱭᱟ᱾ ᱤᱧ ᱜᱤᱧ ᱴᱷᱩᱠᱟᱹᱣ ᱠᱮᱜᱼᱟ, ᱱᱚᱛᱮ ᱨᱮ ᱵᱚᱞ ᱟᱫ ᱞᱮᱱ ᱛᱟᱞᱮᱭᱟ᱾ ᱢᱟᱭᱟ, ᱧᱮᱧᱟᱢ ᱞᱮᱟᱢ? ᱢᱚᱝᱜᱚᱞ, ᱦᱤᱡᱩᱜ ᱢᱮ, ᱵᱚᱞ ᱯᱟᱸᱡᱟ ᱛᱟᱵᱚᱱ ᱢᱮ᱾ ᱟᱨ ᱢᱟᱱᱮ ᱟᱹᱰᱤ ᱡᱟᱹᱥᱛᱤ ᱜᱮ ᱡᱷᱟᱲ ᱠᱟᱱᱟ ᱥᱮ ᱱᱚᱰᱮ, ᱛᱚ ᱧᱮᱞ ᱵᱟᱭ ᱧᱮᱞ ᱴᱷᱤᱠᱟᱹᱜ ᱠᱟᱱᱟ ᱚᱠᱟᱨᱮ ᱢᱮᱱᱟᱜᱼᱟ ᱢᱮᱱᱛᱮ᱾ ᱥᱟᱨᱜᱟ ᱞᱮ ᱧᱟᱢ ᱞᱮᱫᱮᱭᱟ ᱱᱚᱰᱮ᱾ ᱚᱠᱟᱨᱮ? ᱫᱮᱡ, ᱫᱮᱡ, ᱤᱞᱞᱟ ᱞᱮ ᱫᱚᱱ ᱥᱟᱱᱟ ᱠᱟᱱᱟ ᱱᱚᱰᱮ ᱠᱷᱚᱱᱟᱜ ᱱᱚᱰᱮ᱾ ᱟᱨ ᱱᱚᱜᱼᱚᱭ ᱛᱟᱞᱮ ᱜᱨᱟᱣᱩᱱᱰ, ᱱᱚᱜᱼᱚᱭ ᱛᱟᱞᱮ ᱜᱨᱟᱣᱩᱱᱰ ᱟᱞᱮᱭᱟᱜ᱾ ᱟᱨ ᱱᱚᱛᱮ ᱨᱮᱫᱚ ᱟᱞᱮᱭᱟᱜ ᱚᱲᱟᱜ ᱠᱟᱱᱟ᱾ ᱱᱤᱭᱟᱹ ᱚᱵᱤᱱᱟᱥ, ᱱᱚᱛᱮ ᱨᱮ ᱦᱩᱰᱤᱧ ᱜᱨᱟᱣᱩᱱᱰ, ᱚᱠᱟ ᱫᱚ ᱯᱷᱤᱞᱰ ᱛᱟᱞᱮ᱾ ᱵᱟᱭᱟ? ᱭᱟ, ᱵᱤᱱᱟᱹ ᱵᱚᱞ ᱧᱮᱧᱟᱢ ᱛᱮᱜᱮᱢ ᱦᱚᱫᱚ ᱤᱫᱤᱭᱟ? ᱱᱤᱛᱚᱜ ᱫᱷᱟᱹᱨᱤᱡ ᱟᱹᱣᱨᱤ ᱞᱮ ᱧᱟᱢᱟ, ᱦᱩᱭᱱᱟ 15-20 ᱢᱤᱱᱤᱴ ᱜᱟᱱ᱾ ᱪᱚᱞᱚ, ᱵᱚᱞ ᱞᱮ ᱧᱟᱢ ᱟᱠᱟᱫ ᱱᱤᱛᱚᱜ ᱫᱚ᱾ ᱢᱟ, ᱰᱟᱝ ᱮᱢᱟᱭ ᱢᱮ᱾ ᱮ, ᱦᱤᱡᱩᱜ ᱢᱮ, ᱦᱤᱡᱩᱜ ᱢᱮ, ᱠᱷᱮᱞᱟ ᱵᱚᱱ ᱭᱟ᱾ ᱦᱳᱭ ᱭᱟ, ᱠᱷᱮᱞᱟ ᱵᱚᱱ ᱭᱟ᱾ ᱵᱚᱞ ᱟᱫ ᱠᱟᱜ ᱞᱮᱭᱟ ᱯᱮ ᱱᱚᱰᱮ᱾ ᱟᱹᱰᱤ ᱠᱚᱥᱴᱚ ᱛᱮᱞᱮ ᱧᱟᱢ ᱠᱮᱜᱼᱟ᱾ ᱪᱚ, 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 ᱚᱠᱚᱭ ᱵᱮᱴᱤᱝ ᱟᱭ? ᱦᱳᱭ ᱭᱟ, ᱢᱮᱥᱟ ᱜᱮ ᱡᱚᱛᱚ ᱦᱚᱲ ᱜᱮ᱾ ᱟᱹᱰᱤ ᱡᱟᱹᱥᱛᱤ ᱠᱨᱤᱠᱮᱴ ᱠᱷᱮᱞ ᱦᱩᱭᱱᱟ ᱟᱨ ᱱᱤᱛᱚᱜ ᱜᱮ ᱠᱟᱹᱡ ᱯᱷᱳᱱ ᱦᱮᱡ ᱞᱮᱱ ᱛᱟᱦᱮᱱᱟ, ᱛᱚ ᱞᱟᱹᱭ ᱟᱠᱚ ᱠᱤ ᱦᱤᱡᱩᱜ ᱯᱮ ᱟᱨ ᱤᱫᱤ ᱞᱮᱯᱮ᱾ ᱤᱧ ᱵᱟ ᱛᱟᱠᱚ ᱫᱚ ᱢᱟᱢᱚ ᱚᱲᱟᱜ ᱨᱮ ᱡᱚᱛᱚ ᱢᱮᱱᱟᱜ ᱠᱚᱣᱟ᱾ ᱚᱱᱟ ᱠᱷᱟᱹᱛᱤᱨ ᱛᱮᱜᱮ ᱱᱤᱛᱚᱜ ᱤᱧ ᱪᱟᱞᱟᱜ ᱠᱟᱱᱟ᱾ ᱥᱳᱭᱮᱴᱟᱨ ᱫᱚᱧ ᱦᱚᱨᱚᱜ ᱠᱟᱜ ᱠᱟᱱᱟ, ᱵᱟᱠᱷᱟᱱ ᱫᱚ ᱨᱮᱭᱟᱲᱟ ᱫᱷᱤᱱᱟᱹᱝ ᱦᱤᱡᱩᱜ ᱡᱚᱠᱷᱚᱡ ᱦᱟᱸᱜ, ᱚᱱᱮ ᱚᱱᱟᱜᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱮᱸ? ᱚᱠᱟ ᱥᱮᱱ ᱠᱷᱚᱱ ᱵᱮᱲᱟ ᱨᱟᱠᱟᱵ ᱮᱱᱟ? ᱱᱚᱛᱮ, ᱱᱚᱛᱮ ᱠᱚᱭᱚᱜ ᱢᱮᱥᱮ᱾ ᱟᱞᱮ ᱚᱲᱟᱜ ᱮᱢ ᱪᱟᱞᱟᱜᱼᱟ? ᱟᱞᱮ ᱚᱲᱟᱜ ᱮᱢ ᱪᱟᱞᱟᱜᱼᱟ? ᱦᱳᱭ, ᱟᱨ ᱵᱟᱠᱷᱟᱱ ᱪᱮᱫ ᱤᱧ ᱪᱟᱞᱟᱜᱼᱟ? ᱟᱞᱮ ᱚᱠᱟ ᱥᱮᱫ ᱠᱷᱚᱱ ᱵᱮᱲᱟ ᱨᱟᱠᱟᱵ ᱮᱱᱟ ᱛᱮᱦᱮᱧ ᱫᱚ, ᱞᱟᱹᱭ ᱢᱮᱥᱮ? ᱱᱩᱭ ᱫᱚ ᱞᱟᱹᱰᱩ ᱠᱚ ᱤᱫᱤᱭᱟ ᱫᱚ, ᱦᱮᱸ? ᱟᱫᱚ ᱞᱟᱹᱰᱩ ᱡᱚᱢ ᱞᱮ ᱦᱮᱡ ᱟᱠᱟᱱᱟ᱾ ᱢᱟ, ᱢᱟ᱾ ᱪᱚ, ᱨᱮᱰᱤ ᱦᱩᱭ ᱠᱟᱱᱟ? ᱢᱟᱥᱮ ᱛᱤᱸᱜᱩᱱ ᱢᱮ, ᱛᱤᱸᱜᱩᱱ ᱢᱮᱥᱮ᱾ ᱟᱨ ᱛᱤᱥ ᱦᱤᱡᱩᱜ ᱟᱢ? ᱦᱮᱸ? ᱦᱮᱸ? ᱜᱟᱯᱟ᱾ ᱜᱟᱯᱟ ᱦᱤᱡᱩᱜ ᱟᱢ? ᱟᱢ ᱱᱚᱰᱮ ᱟᱹᱜᱩ ᱢᱮ᱾ ᱤᱧ ᱟᱹᱜᱩ ᱠᱟᱹᱢᱟᱹᱧ᱾ ᱦᱳᱭ᱾ 250 ᱴᱟᱠᱟ, 250 ᱴᱟᱠᱟ ᱨᱮᱭᱟᱜ ᱡᱟᱢᱟ ᱠᱟᱱᱟ ᱠᱮᱨᱞᱟ ᱨᱮᱭᱟᱜ᱾ ᱟᱹᱪᱩᱨᱚᱜ ᱢᱮ ᱠᱟᱹᱡ, ᱟᱹᱪᱩᱨᱚᱜ ᱢᱮ᱾ ᱱᱟ ᱵᱮᱥ ᱴᱷᱤᱠ᱾ ᱱᱚᱣᱟ ᱠᱷᱚᱱ ᱫᱟᱢᱟᱜ ᱫᱚ ᱵᱟᱭ ᱛᱟᱦᱮᱸ ᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱦᱚᱸ, ᱦᱩᱭᱱᱟ, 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 ᱱᱟᱭ, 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 ᱱᱟᱭ᱾ ᱱᱚᱰᱮ ᱠᱟᱹᱡ ᱠᱨᱤᱠᱮᱴ ᱠᱷᱮᱞ ᱦᱩᱭᱩᱜ ᱠᱟᱱ ᱛᱟᱦᱮᱱᱟ, ᱛᱚ ᱠᱷᱮᱞ ᱠᱮᱜ ᱟᱹᱧ ᱟᱨ ᱱᱤᱛᱚᱜ ᱠᱟᱹᱡ ᱪᱟᱞᱟᱣ ᱦᱩᱭᱩᱜᱼᱟ ᱞᱚᱜᱚᱱ ᱜᱮ᱾ ᱛᱮᱦᱮᱧ ᱫᱚ ᱞᱚᱴᱨᱤ ᱦᱟᱛᱟᱣ ᱤᱧ ᱢᱚᱱᱮᱭᱮᱫᱟ᱾ ᱧᱮᱞ ᱜᱮ ᱡᱩᱫᱤ ᱴᱟᱭᱤᱢ ᱧᱟᱢᱚᱜ ᱠᱷᱟᱱ ᱫᱚ ᱢᱤᱫᱴᱮᱱ ᱦᱟᱛᱟᱣ ᱠᱟᱜᱼᱟ᱾ ᱠᱤᱥᱢᱚᱛ ᱟᱡᱽᱢᱟᱣ ᱫᱚᱨᱠᱟᱨ ᱜᱮ ᱡᱟᱦᱟᱸ ᱛᱤᱥ ᱠᱚᱨᱮ, ᱡᱩᱫᱤ ᱞᱟᱜᱟᱣ ᱮᱢᱟᱱᱚᱜ ᱠᱷᱟᱱ ᱫᱚ᱾ ᱢᱤᱫᱴᱟᱝ ᱜᱟᱹᱰᱤ ᱛᱮᱵᱚᱱ ᱪᱟᱞᱟᱜᱼᱟ ᱥᱮ ᱵᱟᱨᱭᱟ ᱜᱟᱹᱰᱤ ᱛᱮ? ᱚ, ᱪᱮᱫ ᱞᱮᱠᱟ ᱵᱩᱡᱷᱟᱹᱣ ᱫᱟᱢ? ᱟᱞᱮ ᱚᱲᱟᱜ ᱪᱟᱞᱟᱜ ᱞᱟᱹᱜᱤᱫ ᱫᱚᱢ ᱦᱟᱸᱜ? ᱵᱮᱥ ᱜᱮ ᱵᱩᱡᱷᱟᱹᱣ ᱫᱟᱹᱧ᱾ ᱟᱨ ᱱᱩᱭ ᱢᱟ ᱵᱟᱭ ᱪᱟᱞᱟᱜᱼᱟ᱾ ᱟᱢ ᱫᱚ ᱚᱠᱚᱭ ᱴᱷᱮᱱ ᱫᱮᱡᱚᱜ ᱟᱢ? ᱚᱠᱚᱭ, ᱤᱧ ᱴᱷᱮᱱ? ᱤᱧ ᱢᱟ ᱴᱷᱮᱱ ᱫᱚ ᱵᱟᱝ ᱫᱮᱡᱚᱜ, ᱠᱩᱢᱟᱹᱝ ᱴᱷᱮᱱ ᱵᱟᱝ ᱫᱮᱡᱚᱜ ᱟᱢ? ᱵᱟᱭ ᱜᱟᱱᱚᱜᱼᱟ᱾ ᱯᱟᱹᱪᱷᱞᱟᱹ ᱨᱮ ᱥᱮ ᱞᱟᱦᱟ ᱨᱮ ᱞᱟᱫᱮ ᱦᱩᱭᱩᱜᱼᱟ? ᱯᱟᱹᱪᱷᱞᱟᱹ ᱨᱮᱫᱚ ᱵᱟᱭ ᱦᱩᱭᱩᱜᱼᱟ᱾ ᱚᱸᱰᱮ ᱫᱚ ᱥᱟᱵ ᱛᱮ, ᱟᱫᱚ ᱩᱱᱟᱹᱜ ᱰᱷᱮᱨ ᱥᱟᱢᱟᱱ ᱫᱚ ᱦᱟᱸᱜ᱾ ᱜᱤᱛᱤᱡ ᱪᱮᱴᱟ᱾ ᱢᱟ, ᱢᱟ, ᱫᱮ, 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 ᱫᱮ ᱛᱚᱵᱮ᱾ ᱚᱱᱮ ᱛᱚ᱾ ᱟᱨ ᱛᱤᱱᱟᱹᱜ ᱦᱟᱱᱮ ᱟᱹᱰᱤ ᱜᱟᱱ ᱫᱚ᱾ ᱪᱚᱞᱚ᱾ ᱞᱟᱸᱫᱟᱭ ᱫᱟᱭ ᱫᱚᱢᱮ ᱛᱮᱦᱮᱧ ᱫᱚ, ᱦᱮᱸ? ᱱᱚᱣᱟ ᱥᱴᱟᱨᱴᱚᱜ ᱥᱮ ᱵᱟᱝ ᱟᱨᱚ? ᱦᱟᱱᱮ ᱫᱤᱱ ᱪᱤᱠᱟᱹᱛᱮᱢ ᱥᱴᱟᱨᱴ ᱠᱮᱫᱟ ᱛᱟᱦᱞᱮ? ᱚ᱾ ᱦᱟᱲᱟᱢ, ᱞᱮᱵᱮᱫ ᱛᱟᱞᱟᱝ ᱢᱮ ᱛᱮᱦᱮᱧ ᱫᱚ᱾ ᱨᱟᱠᱟᱵᱤᱧ ᱢᱮ, ᱨᱟᱠᱟᱵᱤᱧ ᱢᱮ, ᱱᱚᱝᱠᱟ ᱥᱟᱵ ᱠᱟᱜ ᱢᱮ᱾ ᱵᱟᱹᱧ ᱫᱟᱲᱮᱭᱟᱜᱼᱟ᱾ ᱦᱳᱭ᱾ ᱱᱚᱣᱟᱴᱟᱜ ᱵᱟᱹᱵᱤᱱ ᱨᱟᱠᱟᱵ ᱞᱮᱫ᱾ ᱢᱟ ᱪᱟᱞᱟᱜ ᱢᱮ᱾ ᱤᱫᱤ ᱜᱚᱫ ᱠᱟᱜ ᱢᱮ, ᱤᱫᱤ ᱜᱚᱫ ᱠᱟᱜ ᱢᱮ᱾ ᱪᱮᱫᱟᱜ ᱪᱤᱱᱛᱟᱹᱭ ᱫᱟᱢ ᱥᱮ ᱪᱮᱫ ᱟᱢ ᱫᱚ? ᱡᱟᱹᱯᱤᱫᱮ ᱛᱟᱦᱮᱱᱟᱭ᱾ ᱚ ᱵᱟᱵᱟ, ᱪᱚ, ᱪᱚ, ᱪᱚ᱾ ᱵᱚᱞᱚᱱ ᱢᱮ, ᱵᱚᱞᱚᱱ ᱢᱮ᱾ ᱦᱳᱭ, ᱟᱯᱮ ᱞᱮᱠᱟᱱᱟᱜ ᱜᱮ ᱵᱟᱦᱟ ᱱᱚᱛᱮ ᱨᱮᱦᱚᱸ ᱢᱮᱱᱟᱜᱼᱟ᱾ ᱮ, ᱚᱱᱟᱴᱟᱜ ᱵᱮᱜᱽ ᱢᱮ ᱟᱹᱜᱩᱭ ᱛᱟᱞᱟᱝ ᱢᱮᱥᱮ᱾ ᱩᱱᱟᱹᱜ ᱫᱟᱢᱤ ᱵᱮᱜᱽ ᱤᱧ ᱦᱟᱛᱟᱣ ᱟᱠᱟᱫ ᱢᱮ, ᱵᱟᱢ ᱴᱷᱤᱠᱟᱹᱭᱮᱫᱟ, ᱱᱚᱣᱟ ᱟᱨᱚᱢ ᱵᱟᱪᱷᱟᱣᱮᱫᱟ᱾ ᱤᱧ ᱢᱮᱛᱟᱜ ᱢᱮ ᱛᱟᱦᱮᱱᱤᱧ ᱥᱮ ᱥᱟᱹᱲᱤ ᱠᱚ ᱵᱟᱸᱫᱮ ᱨᱮᱰᱤ ᱠᱟᱜ ᱢᱮ᱾ ᱫᱩ ᱫᱩ ᱠᱟᱴᱟ ᱟᱹᱨᱩᱵ ᱠᱤᱱ ᱢᱮ ᱫᱩ, ᱩᱱᱟᱹᱜ ᱥᱟᱺᱜᱤᱧ ᱠᱷᱚᱱ ᱜᱮ ᱦᱮᱡ ᱟᱠᱟᱱᱟ᱾ ᱱᱚᱣᱟ ᱫᱚ ᱟᱢ ᱜᱮ ᱵᱤᱞ ᱫᱚᱨᱠᱟᱨ, ᱦᱮᱸ? ᱫᱮ, ᱫᱮ, ᱞᱟᱹᱰᱩ ᱠᱚ ᱫᱮ, ᱡᱚᱢ ᱦᱩᱭᱩᱜᱼᱟ᱾ ᱪᱮᱫ ᱱᱚᱣᱟ ᱫᱚ ᱠᱷᱤᱨᱟᱹ? ᱢᱤᱥᱴᱤ ᱞᱟᱹᱰᱩ ᱟᱹᱜᱩ ᱫᱚᱨᱠᱟᱨ ᱥᱮ? ᱢᱤᱥᱴᱤ ᱜᱤᱧ ᱟᱹᱜᱩ ᱠᱟᱜᱼᱟ᱾ ᱫᱮ, ᱫᱮ᱾ ᱢᱤᱥᱴᱤ ᱜᱮ ᱦᱟᱛᱟᱣ ᱠᱟᱜ ᱢᱮ᱾ ᱱᱟᱛᱮ, ᱱᱟᱛᱮ ᱦᱤᱡᱩᱜ ᱢᱮ, ᱱᱟᱛᱮ ᱦᱚᱸ ᱴᱟᱣᱟᱨ ᱧᱟᱢᱟᱭ, ᱱᱟᱛᱮ ᱨᱮᱦᱚᱸ᱾ ᱳᱦᱳ, ᱩᱱᱤ ᱫᱚ ᱯᱷᱳᱱ ᱧᱮᱞ ᱨᱮᱜᱮ ᱵᱤᱡᱤ ᱟᱠᱟᱱᱟᱭ᱾ ᱟᱫᱚ ᱞᱟᱹᱰᱩ ᱠᱚ ᱫᱮ, ᱜᱚᱰ ᱢᱟᱞᱮ ᱜᱚᱰ ᱟᱫ ᱯᱮᱭᱟ᱾ ᱪᱮᱫ ᱠᱚᱯᱮ ᱟᱹᱜᱩ ᱟᱠᱟᱫ? ᱜᱚᱰ ᱞᱟᱹᱜᱤᱫ ᱛᱮᱫᱚ, ᱵᱚᱸᱜᱟ ᱞᱟᱹᱜᱤᱫ ᱫᱚ ᱵᱩᱰᱷᱤ ᱢᱮᱱᱟᱭᱟ᱾ ᱟᱞᱮ ᱫᱚ ᱠᱷᱟᱹᱞᱤ ᱡᱚᱢ᱾ ᱟᱨ ᱱᱟᱹᱭ ᱧᱮᱞᱮ ᱯᱮ, ᱱᱟᱹᱭ ᱠᱷᱟᱹᱞᱤ ᱮᱱᱟᱝ ᱠᱷᱚᱱᱮ ᱪᱷᱩᱴᱟᱹᱣ ᱠᱟᱱᱟ᱾ ᱳᱭ, ᱟᱱᱤᱥᱟ᱾ ᱪᱮᱫ? ᱦᱟᱭ, ᱦᱟᱭ, ᱦᱟᱭ᱾ ᱵᱟᱭ ᱵᱟᱭ ᱠᱟᱱᱟ᱾ ᱵᱟᱭ ᱵᱟᱭ᱾ ᱵᱚᱸᱜᱟᱭ ᱢᱮᱥᱮ ᱢᱤᱫᱴᱟᱝ᱾ ᱵᱚᱸᱜᱟ ᱟᱠᱟᱭ᱾ ᱟᱠᱚᱭᱤᱡ ᱫᱚ ᱵᱟᱝ ᱠᱟᱱ ᱫᱚ, ᱵᱟᱭ ᱥᱟᱵ ᱫᱟᱲᱮᱭᱟᱭ ᱠᱟᱱᱟ, ᱟᱨ ᱪᱤᱠᱟᱹᱛᱮ ᱤᱫᱤᱭᱮᱭᱟ? ᱟᱯᱮ ᱠᱚ ᱱᱚᱣᱟ ᱫᱚ ᱠᱟᱹᱡ ᱡᱚᱢ ᱧᱚᱜ ᱯᱮ, ᱥᱟᱺᱜᱤᱧ ᱠᱷᱚᱱ ᱜᱮ ᱡᱚᱢ ᱛᱟᱵᱚᱱ ᱯᱮ, ᱵᱟᱫ ᱵᱟᱹᱠᱤ ᱫᱚ ᱤᱧᱟᱹᱜ᱾ 6:40᱾ 6:40 ᱱᱟ᱾ 7:45 ᱵᱟᱡᱟᱜ ᱠᱟᱱ ᱫᱚ᱾ ᱱᱤᱛᱚᱜ ᱴᱟᱭᱤᱢ 6:40 ᱦᱩᱭᱩᱜ ᱠᱟᱱᱟ᱾ ᱟᱹᱛᱩ ᱫᱤᱥᱚᱢ ᱱᱚᱛᱮ ᱨᱮᱫᱚ ᱟᱹᱰᱤ ᱞᱚᱜᱚᱱ ᱜᱮ ᱟᱹᱭᱩᱵᱚᱜ ᱠᱟᱱᱟ᱾ ᱚᱱᱛᱮ ᱛᱤᱨᱮ ᱵᱟᱭ ᱰᱩᱵᱩᱡᱚᱜ ᱠᱟᱱᱟ ᱠᱮᱨᱟᱞᱟ ᱨᱮ? 6ᱴᱟ ᱨᱮ ᱰᱩᱵᱩᱡᱚᱜ ᱠᱟᱱᱟ᱾ 7 ᱵᱟᱡᱮ᱾ 7 ᱵᱟᱡᱮ ᱫᱚ ᱵᱟᱝᱟ, 6ᱴᱟ᱾ ᱢᱟᱱᱮ ᱤᱭᱟᱹ ᱫᱚ 7 ᱵᱟᱡᱮ ᱛᱮᱫᱚ ᱟᱹᱭᱩᱵ ᱜᱚᱫᱚᱜᱼᱟ᱾ 7 ᱵᱟᱡᱮ ᱛᱮ ᱟᱹᱭᱩᱵᱚᱜ ᱛᱟᱦᱮᱱᱟ᱾ ᱟᱨ ᱱᱚᱰᱮ ᱢᱟ ᱱᱤᱛᱚᱜ 6:40 ᱠᱷᱟᱱ ᱛᱮᱜᱮ ᱵᱮᱥ ᱪᱮᱦᱨᱟ ᱟᱹᱭᱩᱵ ᱟᱠᱟᱱᱟ᱾ ᱛᱚ ᱤᱧ ᱞᱟᱹᱭᱮᱫ ᱛᱟᱦᱮᱱᱟ ᱯᱟᱥᱮᱡ ᱱᱤᱛᱚᱜ 7ᱴᱟ, ᱢᱟᱱᱮ 7:45 ᱵᱟᱡᱟᱜ ᱠᱟᱱᱟ᱾ ᱟᱨ ᱱᱚᱛᱮ ᱨᱮ ᱱᱩᱭ ᱢᱮᱱᱟᱭᱟ, ᱡᱚᱢᱮᱫ ᱛᱟᱞᱮᱭᱟ᱾ ᱪᱮᱫ ᱡᱤᱞ ᱠᱟᱱᱟ? ᱪᱮᱫ ᱡᱤᱞ? ᱠᱟᱹᱥᱤ ᱡᱤᱞ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱦᱳᱭ᱾ ᱠᱩᱞᱤ ᱢᱮᱠᱷᱟᱱ ᱠᱚ ᱞᱟᱹᱭ ᱢᱮ ᱚᱲᱟᱜ ᱨᱮ, ᱦᱟᱸ, ᱦᱳᱭ᱾ ᱦᱳᱭ, ᱡᱷᱟᱞ ᱜᱮᱭᱟ? ᱵᱟᱝᱟ᱾ ᱵᱮᱥ ᱴᱷᱤᱠ ᱡᱚᱢ ᱢᱮ᱾ ᱛᱮᱦᱮᱧ ᱫᱚ ᱡᱟᱹᱯᱤᱫ ᱟᱵᱚᱱ, ᱦᱮᱸ? ᱥᱮ ᱢᱮᱠᱟᱯᱚᱜ ᱟᱢ? ᱵᱟᱝᱟ, ᱛᱮᱦᱮᱧ ᱫᱚ ᱟᱞᱚᱢ ᱢᱮᱠᱟᱯᱚᱜᱼᱟ, ᱜᱟᱯᱟ᱾ ᱜᱟᱯᱟ ᱥᱮᱛᱟᱜ ᱨᱮ, ᱜᱟᱯᱟ ᱥᱮᱛᱟᱜ ᱨᱮᱫᱚ ᱫᱚᱢᱮ ᱪᱮᱦᱨᱟ ᱧᱮᱞᱚᱜ, ᱵᱟᱲᱟᱭᱟᱢ ᱥᱮ ᱵᱟᱝᱜᱮ? ᱧᱤᱫᱟᱹ ᱫᱚ ᱵᱟᱹᱲᱤᱡᱚᱜᱼᱟ ᱱᱟᱦᱟᱜ᱾ ᱦᱳᱭ᱾ ᱵᱟᱝᱟ, ᱛᱮᱦᱮᱧ ᱫᱚ ᱵᱟᱝ, ᱛᱮᱦᱮᱧ ᱫᱚ ᱵᱟᱝ ᱢᱮᱠᱟᱯ ᱦᱩᱭᱩᱜᱼᱟ᱾ ᱦᱳᱭ, ᱦᱳᱭ, ᱜᱟᱯᱟ, ᱜᱟᱯᱟ᱾ ᱢᱮᱠᱟᱯ ᱢᱮᱱᱟᱜ ᱜᱮᱭᱟ᱾ ᱦᱳᱭ ᱛᱚ, ᱟᱢᱟᱜ ᱢᱮᱠᱟᱯ ᱢᱮᱱᱟᱜ ᱜᱮᱭᱟ ᱥᱮ? ᱵᱷᱮᱥᱞᱤᱱ ᱞᱟᱜᱟᱣ ᱠᱮᱜᱼᱟ? ᱵᱷᱮᱥᱞᱤᱱ ᱞᱟᱜᱟᱣ ᱠᱮᱜᱼᱟ ᱱᱚᱰᱮ? ᱢᱮᱠᱟᱯ ᱞᱟᱜᱟᱣ ᱞᱮᱜᱼᱟ᱾ ᱦᱤᱨᱳᱭᱤᱱ ᱞᱮᱠᱟ ᱧᱮᱞᱚᱜ ᱠᱟᱱ ᱛᱟᱦᱮᱱᱟᱢ ᱥᱮ? ᱟᱨ ᱛᱮᱦᱮᱧ ᱫᱚ ᱱᱚᱣᱟ ᱵᱷᱤᱰᱤᱭᱳ ᱨᱮᱭᱟᱜ ᱢᱮ ᱵᱤ ᱞᱟᱥᱴ ᱯᱟᱨᱴ ᱠᱟᱱᱟ, ᱢᱚᱛᱞᱚᱵ ᱠᱤ ᱞᱟᱥᱴ ᱠᱞᱤᱯ ᱠᱟᱱᱟ᱾ ᱪᱤᱠᱟᱹᱛᱮ ᱫᱟᱠᱟ ᱠᱚ ᱡᱚᱢ ᱵᱟᱲᱟ ᱦᱩᱭᱱᱟ ᱟᱨ ᱱᱤᱛᱚᱜ ᱫᱚ ᱡᱟᱹᱯᱤᱫ ᱦᱩᱭᱩᱜᱼᱟ᱾ ᱟᱨ ᱢᱮ ᱵᱤ ᱛᱮᱦᱮᱧᱟᱜ ᱵᱷᱤᱰᱤᱭᱳ ᱫᱚ ᱠᱟᱹᱡ ᱥᱚᱨᱴ ᱜᱮ ᱛᱟᱦᱮᱸ ᱠᱟᱱ ᱛᱟᱦᱮᱱᱟ, ᱟᱨ ᱛᱮᱦᱮᱧ ᱢᱟ ᱵᱟᱹᱧ ᱟᱯᱞᱳᱰ ᱞᱮᱜᱼᱟ, ᱢᱟᱱᱮ ᱠᱤ ᱦᱚᱞᱟ ᱵᱟᱹᱧ ᱟᱯᱞᱳᱰ ᱞᱮᱜᱼᱟ, ᱛᱚ ᱚᱱᱟ ᱛᱮᱧ ᱢᱚᱱᱮᱭᱟ ᱠᱤ ᱥᱚᱨᱴ ᱜᱮ ᱛᱟᱦᱮᱸ ᱦᱚᱪᱚᱱᱤᱡ᱾ ᱠᱩᱥᱤᱭᱟᱜ ᱠᱷᱟᱱ ᱯᱮ ᱞᱟᱭᱤᱠ ᱠᱟᱜ ᱛᱟᱵᱚᱱ ᱯᱮ, ᱟᱨ ᱡᱩᱫᱤ ᱵᱟᱯᱮ ᱠᱩᱥᱤᱭᱟᱜ ᱛᱚᱵᱮ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱦᱟᱱᱮ ᱵᱟᱭ ᱵᱟᱭ ᱠᱚ᱾ ᱵᱟᱭ ᱵᱟᱭ᱾ ᱵᱟᱭ ᱵᱟᱭ, ᱵᱟᱭ ᱵᱟᱭ ᱥᱟᱱᱟᱢ ᱠᱚ, ᱥᱟᱹᱜᱩᱱ ᱧᱤᱫᱟᱹ᱾ ᱟᱨ ᱴᱷᱤᱠ ᱜᱮᱭᱟ, ᱛᱚ ᱯᱷᱤᱨ ᱛᱮᱦᱮᱧ ᱫᱚ ᱱᱩᱭ ᱟᱹᱰᱤ ᱫᱤᱱ ᱯᱚᱨᱮ, ᱯᱷᱟᱨᱥᱴ ᱴᱟᱭᱤᱢ ᱱᱩᱭ ᱟᱡ ᱟᱭᱳ ᱵᱟᱹᱜᱤ ᱠᱟᱛᱮ ᱦᱮᱡ ᱟᱠᱟᱱᱟ᱾ ᱣᱮᱥᱮ ᱵᱷᱤ ᱵᱟᱭ, ᱵᱟᱠᱷᱟᱱ ᱫᱚ ᱵᱟᱹᱜᱤ ᱜᱮ ᱵᱟᱭ ᱵᱟᱹᱜᱤᱭᱟ, ᱵᱟᱝᱟ? ᱴᱷᱤᱠ ᱜᱮᱭᱟ, ᱛᱚ ᱯᱷᱤᱨ ᱛᱮᱦᱮᱧ ᱫᱚ ᱤᱱᱠᱟᱹ ᱜᱮ᱾ ᱱᱮᱴ ᱪᱟᱞᱟᱜ ᱠᱟᱱᱟ ᱥᱮ ᱵᱷᱟᱭ, ᱱᱚᱰᱮ ᱫᱚ ᱤᱱᱴᱟᱨᱱᱮᱴ ᱢᱮᱱᱟᱜᱼᱟ, ᱢᱚᱛᱞᱚᱵ ᱠᱤ ᱧᱟᱢᱟᱭ ᱠᱟᱢ ᱪᱟᱞᱟᱣ ᱞᱟᱭᱚᱠ, ᱩᱱᱟᱹᱜ ᱥᱯᱤᱰ ᱦᱚᱸ ᱵᱟᱭ ᱛᱟᱦᱮᱱᱟ᱾